ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱦᱮᱱᱟᱜ ᱯᱮᱭᱟ ᱱᱤᱭᱟᱹ ᱠᱚ ᱫᱤᱱ ᱨᱮ? ᱤᱧ ᱟᱥᱚᱜ ᱠᱟᱱᱟ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ, ᱟᱹᱫᱤᱵᱟᱹᱥᱤ ᱜᱮ ᱟᱹᱫᱤᱵᱟᱹᱥᱤ ᱠᱚ ᱡᱷᱚᱜᱽᱲᱟᱭᱮᱫ ᱠᱚᱣᱟ ᱥᱮ ᱟᱹᱫᱤᱵᱟᱹᱥᱤ ᱠᱷᱚᱱ ᱠᱚ ᱩᱰᱩᱠᱮᱫ ᱠᱚᱣᱟ, ᱟᱨ ᱟᱹᱫᱤᱵᱟᱹᱥᱤ ᱜᱮ ᱟᱹᱫᱤᱵᱟᱹᱥᱤᱭᱟᱜ ᱥᱤᱠᱟᱹᱛ ᱠᱚ ᱨᱚᱲ ᱮᱫᱟ ᱥᱮ ᱩᱱᱠᱩ ᱵᱟᱹᱲᱤᱡ ᱦᱚᱲ ᱠᱚ ᱢᱮᱛᱟᱣ ᱠᱚ ᱠᱟᱱᱟ᱾ ᱟᱫᱚ ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱧᱮᱞᱟ ᱚᱱᱟ ᱠᱚ ᱡᱤᱱᱤᱥ ᱜᱮ ᱥᱮ ᱚᱱᱟ ᱠᱚ ᱠᱟᱛᱷᱟ ᱜᱮᱵᱚᱱ ᱜᱟᱞᱢᱟᱨᱟᱜᱼᱟ, ᱡᱟᱦᱟᱸ ᱫᱚ ᱟᱹᱫᱤᱵᱟᱹᱥᱤ ᱟᱹᱫᱤᱵᱟᱹᱥᱤ ᱛᱟᱞᱟ ᱨᱮᱜᱮ ᱛᱟᱞᱢᱮᱞ ᱵᱟᱝ ᱦᱩᱭᱩᱜ ᱠᱟᱱᱟ᱾ ᱪᱮᱫ ᱠᱷᱟᱹᱛᱤᱨ, ᱪᱮᱫᱟᱜ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱜᱟᱛᱮ ᱠᱚ, ᱢᱤᱫᱴᱮᱱ ᱟᱹᱫᱤᱵᱟᱹᱥᱤ ᱜᱮ ᱟᱹᱫᱤᱵᱟᱹᱥᱤ ᱠᱚ ᱢᱮᱛᱟᱣ ᱠᱚ ᱠᱟᱱᱟ ᱫᱷᱚᱨᱚᱢ ᱯᱚᱨᱤᱵᱚᱨᱛᱚᱱ, ᱦᱚᱲ ᱡᱳᱨ ᱡᱚᱵᱚᱨ ᱫᱷᱚᱨᱚᱢ ᱠᱚ ᱵᱚᱫᱚᱞ ᱦᱚᱪᱚᱭᱮᱫ ᱠᱚᱣᱟ ᱢᱮᱱᱛᱮ᱾ ᱟᱫᱚ ᱱᱚᱣᱟ ᱠᱟᱛᱷᱟ ᱜᱮ ᱟᱵᱚ ᱢᱤᱫᱴᱮᱱ ᱟᱢᱟᱨ ᱛᱤᱨᱠᱤ ᱵᱚᱭᱦᱟᱭ ᱨᱚᱲᱮᱫ ᱠᱟᱱ ᱛᱟᱵᱚᱱᱟ, ᱩᱱᱤᱭᱟᱜ ᱛᱷᱚᱲᱟ ᱜᱟᱱ ᱠᱟᱛᱷᱟ ᱵᱚᱱ ᱟᱸᱡᱚᱢ ᱞᱮᱛᱟᱭ ᱜᱮ᱾ ᱫᱮᱞᱟ ᱵᱚᱱ ᱛᱚᱵᱮ ᱩᱱᱤᱭᱟᱜ ᱠᱟᱛᱷᱟ ᱵᱚᱱ ᱟᱸᱡᱚᱢ ᱞᱮᱜᱮ᱾ इन लोगों का कहना है कि हम लोग किसी के धर्म परिवर्तन नहीं कराते हैं, मन को परिवर्तन करा लेते हैं। तो मोटिवेशन में वो पावर होता है। मैं बता देना चाहता हूँ कि पाकिस्तान में कोई भी आतंकवादी को इतना मोटिवेट कर दिया जाता है और उनको कह दिया जाता है कि जाओ हिंदुस्तान में, और वो अपने आप शरीर में बम लगा के आ जाता है, हिंदुस्तान में घुस के कहता है कि मैं अपने मुल्क के लिए लड़ रहा हूँ और लड़ूंगा, मरूंगा तो मुझे जन्नत प्राप्त होगी। ᱛᱚᱵᱮ ᱜᱟᱛᱮ ᱠᱚ, ᱱᱩᱭ ᱟᱢᱟᱨ ᱛᱤᱨᱠᱤ ᱡᱟᱦᱟᱸᱭ ᱨᱚᱲ ᱠᱮᱫ, ᱡᱮ ᱢᱮᱱᱫᱟᱭ ᱟᱞᱮ ᱫᱚ ᱵᱚᱞᱮ ᱤᱥᱟᱹᱭ ᱦᱚᱲ ᱫᱚ ᱱᱚᱝᱠᱟ ᱠᱚ ᱢᱮᱱᱟ ᱡᱮ ᱢᱮᱱᱛᱮ ᱫᱷᱚᱨᱚᱢ ᱫᱚ ᱵᱟᱞᱮ ᱵᱚᱫᱚᱞ ᱮᱫᱟ, ᱢᱚᱱ ᱞᱮ ᱵᱚᱫᱚᱞ ᱮᱫᱟ᱾ ᱫᱷᱚᱨᱚᱢ ᱫᱚ ᱵᱟᱞᱮ ᱵᱚᱫᱚᱞ ᱮᱫᱟ, ᱢᱚᱱ ᱞᱮ ᱵᱚᱫᱚᱞ ᱮᱫᱟ᱾ ᱟᱨ ᱱᱩᱠᱩ ᱫᱚ ᱱᱚᱝᱠᱟ ᱠᱚ ᱣᱟᱥᱮᱫ ᱠᱚᱣᱟ, ᱡᱮ ᱱᱩᱠᱩ ᱫᱚ ᱱᱚᱝᱠᱟ ᱠᱚ ᱢᱳᱴᱤᱵᱷᱮᱥᱚᱱ ᱮᱫ ᱠᱚᱣᱟ ᱡᱮ ᱢᱮᱱᱛᱮ ᱱᱩᱠᱩ ᱢᱤᱫᱴᱮᱱ ᱠᱟᱛᱷᱟ ᱜᱮᱠᱚ ᱨᱚᱲ ᱫᱟᱲᱮᱭᱟᱜᱼᱟ ᱥᱮ ᱢᱤᱫᱴᱮᱱ ᱠᱟᱛᱷᱟ ᱜᱮᱠᱚ ᱨᱚᱲᱟ, ᱵᱨᱮᱱ ᱜᱮ ᱱᱩᱠᱩᱣᱟᱜ ᱠᱚ ᱣᱟᱥᱮᱫ ᱛᱟᱠᱚᱣᱟ᱾ ᱟᱫᱚ ᱱᱚᱜᱼᱚᱭ ᱱᱚᱝᱠᱟ ᱠᱟᱛᱷᱟᱭ ᱨᱚᱲ ᱠᱮᱫᱟ, ᱟᱵᱚ ᱵᱚᱱ ᱟᱸᱡᱚᱢ ᱠᱮᱫ ᱛᱟᱭᱟ ᱱᱩᱭᱟᱜ ᱠᱟᱛᱷᱟ, ᱡᱮ ᱵᱨᱮᱱ ᱠᱚ ᱣᱟᱥ ᱫᱟ ᱥᱮ ᱱᱩᱠᱩ ᱫᱚ ᱢᱳᱴᱤᱵᱷᱮᱥᱚᱱ ᱠᱚ ᱮᱢᱟᱣᱟᱠᱚ ᱠᱟᱱᱟ, ᱡᱮᱢᱚᱱ ᱡᱮᱞᱮᱠᱟ ᱯᱟᱠᱤᱥᱛᱟᱱ ᱨᱮᱱ ᱢᱳᱴᱤᱵᱷᱮᱥᱚᱱ ᱠᱚ ᱮᱢᱟᱣᱟᱠᱚ ᱠᱟᱱᱟ, ᱟᱨ ᱩᱱᱠᱩ ᱫᱚ ᱟᱠᱚ ᱜᱚᱡᱚᱜ ᱦᱚᱸᱠᱚ ᱛᱮᱭᱟᱨᱚᱜ ᱠᱟᱱᱟ, ᱡᱮ ᱢᱮᱱᱛᱮ ᱤᱧ ᱫᱩᱧ ᱜᱚᱡ ᱞᱮᱱᱠᱷᱟᱱ ᱡᱟᱱᱱᱟᱛ ᱨᱤᱧ ᱪᱟᱞᱟᱜᱼᱟ ᱱᱟᱦᱟᱜ᱾ ᱤᱧ ᱫᱚ ᱤᱧᱟᱹᱜ ᱫᱮᱥ ᱞᱟᱹᱜᱤᱫ ᱤᱧ ᱜᱚᱡᱚᱜ ᱠᱟᱱᱟ ᱥᱮ ᱯᱩᱨᱟᱹ ᱢᱟᱱᱮ ᱤᱧ ᱫᱚ ᱟᱯᱱᱟᱨ ᱫᱮᱥ ᱞᱟᱹᱜᱤᱫ ᱛᱮᱜᱤᱧ ᱜᱚᱡᱚᱜ ᱠᱟᱱᱟ᱾ ᱚᱱᱟ ᱞᱮᱠᱟ ᱵᱚᱞᱮ ᱱᱩᱠᱩ ᱦᱚᱸ ᱢᱤᱫᱴᱮᱱ ᱱᱚᱝᱠᱟ ᱜᱮᱠᱚ ᱣᱟᱥ ᱮᱫ ᱛᱟᱠᱚᱣᱟ ᱵᱨᱮᱱ, ᱟᱨ ᱱᱚᱝᱠᱟ ᱜᱮᱠᱚ ᱥᱤᱠᱷᱟᱹᱣᱮᱫ ᱠᱚᱣᱟ ᱱᱩᱠᱩ ᱤᱥᱟᱹᱭ ᱦᱚᱲ ᱫᱚ᱾ ᱟᱫᱚ ᱤᱥᱟᱹᱭ ᱦᱚᱲ ᱫᱚ ᱱᱩᱭ ᱟᱛᱚᱝᱠᱵᱟᱫ ᱥᱟᱞᱟᱜ ᱮ ᱛᱩᱞᱱᱟ ᱠᱮᱫ ᱠᱚᱣᱟ, ᱢᱟᱱᱮ ᱯᱟᱠᱤᱥᱛᱟᱱ ᱨᱮᱱ ᱟᱛᱚᱝᱠᱵᱟᱫ ᱥᱟᱞᱟᱜ ᱮ ᱛᱩᱞᱱᱟ ᱠᱮᱫ ᱠᱚᱣᱟ ᱱᱩᱭ᱾ ᱟᱫᱚ ᱱᱚᱜᱼᱚᱭ ᱱᱚᱝᱠᱟ ᱱᱩᱭᱟᱜ ᱠᱟᱛᱷᱟ ᱵᱚᱱ ᱟᱸᱡᱚᱢ ᱠᱮᱫᱟ᱾ ᱛᱚᱵᱮ ᱜᱟᱛᱮ ᱠᱚ, ᱱᱩᱭ ᱡᱟᱦᱟᱸᱭ ᱟᱢᱟᱨ ᱛᱤᱨᱠᱤ, ᱱᱩᱭ ᱫᱚ ᱟᱵᱚ ᱯᱩᱨᱟᱹᱯᱩᱨᱤ ᱤᱥᱟᱹᱭ ᱥᱚᱢᱟᱡᱽ ᱨᱮᱱ ᱦᱚᱲ ᱫᱚ ᱟᱛᱚᱝᱠᱵᱟᱫ, ᱩᱜᱽᱨᱚᱵᱟᱫ ᱥᱟᱞᱟᱜ ᱮ ᱛᱩᱞᱱᱟ ᱠᱮᱫ ᱠᱚᱣᱟ, ᱩᱜᱽᱨᱚᱵᱟᱫ ᱞᱮᱠᱟᱱ ᱦᱚᱲᱮ ᱢᱮᱛᱟᱫ ᱠᱚᱣᱟ᱾ ᱟᱫᱚ ᱚᱠᱟ ᱴᱷᱮᱱ ᱱᱩᱠᱩ ᱩᱜᱽᱨᱚ ᱡᱤᱱᱤᱥ ᱠᱚ ᱠᱟᱹᱢᱤᱭᱮᱫᱟ ᱥᱮ ᱚᱠᱟ ᱴᱷᱮᱱ ᱱᱩᱠᱩ ᱵᱟᱹᱲᱤᱡ ᱠᱚ ᱠᱟᱹᱢᱤᱭᱮᱫᱟ ᱤᱥᱟᱹᱭ ᱦᱚᱲ, ᱱᱚᱣᱟ ᱫᱚ ᱱᱩᱭ ᱛᱤᱨᱠᱤ ᱜᱮᱭ ᱵᱟᱲᱟᱭ ᱫᱟᱲᱮᱭᱟᱜᱼᱟ ᱥᱮ ᱱᱩᱭ ᱟᱢᱟᱨ ᱛᱤᱨᱠᱤ ᱜᱮᱭ ᱵᱟᱲᱟᱭ ᱫᱟᱲᱮᱭᱟᱜᱼᱟ᱾ ᱟᱫᱚ ᱵᱚᱭᱦᱟ ᱠᱚ, ᱪᱮᱫ ᱱᱩᱭ ᱥᱟᱹᱦᱤ ᱨᱚᱲᱮᱫ ᱠᱟᱱᱟ ᱥᱮ ᱜᱟᱞᱟᱛ ᱮ ᱨᱚᱲᱮᱫᱟ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱱᱚᱝᱠᱟ ᱜᱮ ᱱᱤᱛᱚᱜ ᱯᱩᱨᱟᱹ ᱵᱷᱟᱨᱚᱛ ᱥᱮ ᱯᱩᱨᱟᱹ ᱵᱷᱟᱨᱚᱛ ᱫᱤᱥᱚᱢ ᱨᱮ ᱱᱤᱛᱚᱜ ᱫᱚ ᱤᱥᱟᱹᱭ ᱦᱚᱲ ᱫᱚ ᱯᱩᱨᱟᱹᱯᱩᱨᱤ ᱵᱟᱹᱲᱤᱡ ᱦᱚᱲ ᱠᱚ ᱢᱮᱛᱟᱣ ᱠᱚ ᱠᱟᱱᱟ᱾ ᱱᱚᱛᱮ ᱟᱹᱫᱤᱵᱟᱹᱥᱤ ᱦᱚᱸ, ᱥᱟᱱᱛᱟᱞ ᱦᱚᱸ, ᱥᱟᱱᱟᱢ ᱱᱤᱛᱚᱜ ᱫᱚ ᱤᱥᱟᱹᱭ ᱦᱚᱲ ᱨᱮᱠᱚ ᱯᱟᱲᱟᱣ ᱠᱟᱱᱟ ᱡᱮ ᱱᱩᱠᱩ ᱫᱚ ᱡᱚᱵᱚᱨᱡᱚᱥᱛᱤ ᱫᱷᱚᱨᱚᱢ ᱠᱚ ᱵᱚᱫᱚᱞ ᱦᱚᱪᱚᱭᱮᱫ ᱠᱚᱣᱟ ᱥᱮ ᱫᱷᱚᱨᱚᱢ ᱯᱚᱨᱤᱵᱚᱨᱛᱚᱱ ᱦᱚᱪᱚᱭᱮᱫ ᱠᱚᱣᱟ᱾ ᱟᱫᱚ ᱛᱤᱱᱟᱹᱜ ᱦᱚᱲ ᱱᱚᱣᱟ ᱵᱷᱤᱰᱤᱭᱳ ᱵᱚᱱ ᱧᱮᱞᱮᱫ ᱠᱟᱱ, ᱟᱹᱫᱤᱵᱟᱹᱥᱤ ᱦᱳ, ᱜᱮᱨ ᱟᱹᱫᱤᱵᱟᱹᱥᱤ ᱦᱳ, ᱥᱮ ᱤᱥᱟᱹᱭ ᱦᱚᱲ, ᱵᱤᱫᱤᱱ ᱦᱚᱲ, ᱥᱟᱱᱟᱢ ᱜᱮ ᱟᱯᱮ ᱦᱩᱫᱤᱥ ᱛᱟᱵᱚᱱ ᱯᱮ, ᱪᱮᱫ ᱱᱩᱠᱩ ᱤᱥᱟᱹᱭ ᱦᱚᱲ ᱫᱚ ᱦᱚᱞᱟ ᱢᱟᱦᱫᱮᱨ ᱠᱚ ᱦᱮᱡ ᱟᱠᱟᱱᱟ? ᱥᱮ ᱦᱚᱞᱟ ᱢᱟᱦᱫᱮᱨ ᱠᱷᱚᱡ ᱜᱮ ᱱᱚᱣᱟ ᱵᱷᱟᱨᱚᱛ ᱫᱤᱥᱚᱢ ᱨᱮ ᱤᱥᱟᱹᱭ ᱫᱷᱚᱨᱚᱢ ᱫᱚ ᱯᱨᱚᱪᱟᱨ ᱯᱨᱚᱥᱟᱨ ᱠᱟᱱᱟ? ᱩᱱ ᱨᱮᱫᱚ ᱵᱟᱠᱚ ᱛᱟᱦᱮᱸ ᱠᱟᱱᱟ ᱡᱮ ᱱᱩᱠᱩ ᱡᱳᱨ ᱡᱚᱵᱚᱨ ᱡᱟᱦᱟᱸᱭ ᱦᱚᱲ ᱠᱚ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ, ᱚᱱᱠᱟ ᱢᱟᱱᱟ ᱵᱟᱨᱚᱱ ᱠᱚᱫᱚ? ᱡᱩᱫᱤ ᱱᱩᱠᱩ ᱩᱱᱟᱹᱜ ᱵᱟᱹᱲᱤᱡ ᱜᱮᱠᱚ ᱛᱟᱦᱮᱸ ᱠᱚᱜᱼᱟ ᱥᱮ ᱤᱥᱟᱹᱭ ᱫᱷᱚᱨᱚᱢ ᱩᱱᱟᱹᱜ ᱵᱟᱹᱲᱤᱡ ᱜᱮ ᱛᱟᱦᱮᱸ ᱠᱚᱜᱼᱟ, ᱛᱟᱦᱚᱞᱮ ᱱᱚᱣᱟ ᱵᱷᱟᱨᱚᱛ ᱫᱤᱥᱚᱢ ᱨᱮᱫᱚ ᱱᱚᱣᱟ ᱤᱥᱟᱹᱭ ᱫᱷᱚᱨᱚᱢ ᱫᱚ ᱵᱟᱠᱚ ᱵᱚᱞᱚ ᱦᱚᱪᱚ ᱠᱮᱭᱟ᱾ ᱡᱟᱵ ᱵᱷᱟᱨᱚᱛ ᱫᱤᱥᱚᱢ ᱨᱮ ᱡᱤᱥᱩ ᱢᱟᱹᱥᱤ ᱨᱮᱱ ᱪᱮᱞᱟᱭ ᱦᱮᱡ ᱮᱱᱟ, ᱩᱱᱤ ᱱᱚᱣᱟ ᱵᱷᱟᱨᱚᱛ ᱫᱤᱥᱚᱢ ᱛᱮ ᱡᱤᱥᱩ ᱢᱟᱹᱥᱤᱭᱟᱜ ᱯᱨᱚᱪᱟᱨ ᱯᱨᱚᱥᱟᱨ ᱵᱟᱝ ᱠᱚ ᱦᱩᱭ ᱦᱚᱪᱚ ᱠᱮᱭᱟ, ᱡᱩᱫᱤ ᱩᱱᱟᱹᱜ ᱜᱮ ᱵᱟᱹᱲᱤᱡ ᱛᱟᱦᱮᱸ ᱠᱚᱜ ᱠᱷᱟᱱ᱾ ᱢᱮᱱᱠᱷᱟᱱ ᱱᱤᱛᱚᱜ ᱠᱤᱪᱷᱩ ᱜᱟᱱ ᱦᱚᱲ ᱢᱮᱱᱟᱜ ᱠᱚᱣᱟ ᱥᱮ ᱠᱤᱪᱷᱩ ᱜᱟᱱ ᱫᱤᱠᱩ ᱢᱮᱱᱟᱜ ᱠᱚᱣᱟ ᱥᱮ ᱠᱤᱪᱷᱩ ᱜᱟᱱ ᱥᱚᱢᱟᱡᱽ ᱵᱤᱨᱳᱫᱷᱤ ᱢᱮᱱᱟᱜ ᱠᱚᱣᱟ, ᱫᱷᱚᱨᱚᱢ ᱵᱤᱨᱳᱫᱷᱤ ᱢᱮᱱᱟᱜ ᱠᱚᱣᱟ, ᱩᱱᱠᱩ ᱜᱮ ᱱᱚᱣᱟ ᱵᱟᱹᱲᱤᱡ ᱫᱚᱠᱚ ᱢᱮᱱ ᱮᱫᱟ ᱥᱮ ᱤᱥᱟᱹᱭ ᱦᱚᱲ ᱵᱟᱹᱲᱤᱡ ᱠᱚ ᱢᱮᱛᱟᱣ ᱠᱚ ᱠᱟᱱᱟ᱾ ᱡᱟᱵᱠᱤ ᱱᱤᱛᱚᱜ ᱯᱩᱨᱟᱹ ᱵᱷᱟᱨᱚᱛ ᱨᱮᱵᱚᱱ ᱧᱮᱞᱮᱫ ᱠᱟᱱᱟ, ᱥᱤᱠᱪᱷᱟ ᱢᱟᱢᱞᱮ ᱦᱳ, ᱦᱚᱥᱯᱤᱴᱟᱞ ᱢᱟᱢᱞᱮ ᱦᱳ, ᱥᱣᱟᱥᱛᱷ ᱢᱟᱢᱞᱮ ᱦᱳ, ᱡᱟᱦᱟᱱᱟᱜ ᱨᱮᱜᱮ ᱠᱨᱤᱥᱪᱟᱱ ᱥᱳᱥᱟᱭᱴᱤ ᱨᱮ ᱞᱟᱦᱟ ᱨᱮᱜᱮ ᱠᱚ ᱛᱟᱦᱮᱱ ᱠᱟᱱᱟ᱾ ᱢᱮᱱᱠᱷᱟᱱ ᱱᱩᱠᱩ ᱫᱚ ᱚᱠᱟ ᱴᱷᱮᱡ ᱵᱟᱹᱲᱤᱡ ᱠᱚ ᱠᱟᱹᱢᱤᱭᱮᱫ ᱠᱟᱱᱟ? ᱟᱨ ᱚᱠᱚᱭ ᱦᱚᱲ ᱦᱚᱸ ᱡᱳᱨ ᱡᱚᱵᱚᱨ ᱫᱚ ᱵᱟᱝ ᱠᱚ ᱠᱷᱨᱤᱥᱪᱟᱱᱮᱫ ᱠᱚᱣᱟ ᱥᱮ ᱵᱟᱝ ᱠᱚ ᱤᱥᱟᱹᱭᱮᱫ ᱠᱚᱣᱟ᱾ ᱡᱟᱦᱟᱸᱭ ᱜᱮ ᱥᱣᱮᱪᱪᱷᱟ ᱛᱮ ᱤᱥᱟᱹᱭᱚᱜ ᱠᱟᱱ, ᱩᱱᱤ ᱜᱮᱠᱚ ᱤᱥᱟᱹᱭᱮᱫᱮ ᱠᱟᱱᱟ, ᱥᱮ ᱩᱱᱤ ᱜᱮ ᱤᱥᱟᱹᱭᱚᱜ ᱠᱟᱱᱟ, ᱥᱮ ᱤᱥᱟᱹᱭ ᱭᱤᱥᱩ ᱢᱟᱹᱥᱤᱭᱟᱜ ᱠᱟᱛᱷᱟ ᱞᱮᱠᱟ ᱪᱟᱞᱟᱜ ᱨᱮᱭᱟᱜ ᱮ ᱠᱩᱨᱩᱢᱩᱴᱩᱭᱮᱫ ᱠᱟᱱᱟ᱾ ᱢᱮᱱᱠᱷᱟᱱ ᱱᱩᱠᱩ ᱵᱮᱵᱩᱡᱽ ᱢᱟᱱᱣᱟ ᱱᱤᱛᱚᱜ ᱤᱥᱟᱹᱭ ᱦᱚᱲ ᱯᱤᱪᱷᱟ ᱨᱮᱠᱚ ᱞᱟᱜᱟᱣ ᱠᱟᱱᱟ, ᱩᱱᱠᱩ ᱯᱟᱨᱮᱥᱟᱱ ᱠᱚ ᱪᱟᱠᱠᱟᱨ ᱨᱮᱠᱚ ᱞᱟᱜᱟᱣ ᱠᱟᱱᱟ᱾ ᱢᱮᱱᱠᱷᱟᱱ ᱱᱚᱣᱟ ᱫᱚ ᱵᱟᱹᱲᱤᱡᱟᱜ ᱠᱟᱱᱟ, ᱵᱟᱹᱲᱤᱡ ᱠᱚ ᱠᱟᱹᱢᱤᱭᱮᱫᱟ᱾ ᱢᱤᱫ ᱫᱤᱱ ᱱᱩᱠᱩᱣᱟᱜ ᱦᱚᱸ ᱥᱚᱢᱚᱭ ᱦᱤᱡᱩᱜᱼᱟ, ᱩᱱ ᱦᱤᱞᱳᱜ ᱱᱩᱠᱩ ᱡᱟᱦᱟᱸᱭ ᱱᱤᱛᱚᱜ ᱠᱚ ᱯᱟᱨᱮᱥᱟᱱᱮᱫ ᱠᱚ, ᱩᱱᱠᱩ ᱫᱚ ᱟᱹᱰᱤ ᱢᱩᱥᱠᱤᱞ ᱦᱩᱭᱩᱜ ᱛᱟᱠᱚᱣᱟ ᱱᱟᱦᱟᱜ᱾ ᱱᱤᱛᱚᱜ ᱫᱚ ᱡᱟᱦᱟᱸ ᱛᱤᱱᱟᱹᱜ ᱱᱩᱠᱩ ᱠᱚ ᱢᱮᱱᱫᱟ, ᱟᱞᱮ ᱟᱹᱰᱤ ᱢᱚᱡᱽ ᱞᱮ ᱠᱟᱹᱢᱤᱭᱮᱫᱟ, ᱟᱞᱮ ᱫᱷᱚᱨᱚᱢ ᱯᱚᱨᱤᱵᱚᱨᱛᱚᱱ ᱞᱮ ᱨᱚᱠᱟᱣ ᱮᱫᱟ, ᱴᱷᱤᱠ ᱜᱮᱭᱟ, ᱟᱯᱮ ᱨᱚᱠᱟᱣ ᱯᱮ, ᱱᱚᱣᱟ ᱫᱚ ᱢᱟᱱᱟ ᱵᱟᱹᱱᱩᱜᱼᱟ᱾ ᱟᱨ ᱪᱮᱫᱟᱜ ᱢᱟᱱᱟ ᱵᱟᱹᱱᱩᱜᱼᱟ? ᱡᱮ ᱥᱚᱝᱵᱤᱫᱷᱟᱱ ᱨᱮ ᱚᱞ ᱢᱮᱱᱟᱜᱼᱟ, ᱡᱟᱦᱟᱸᱭ ᱜᱮ ᱟᱭᱟᱜ ᱫᱷᱚᱨᱚᱢᱮ ᱯᱨᱚᱪᱟᱨ ᱫᱟᱲᱮᱭᱟᱜᱼᱟ, ᱯᱨᱚᱥᱟᱨ ᱫᱟᱲᱮᱭᱟᱜᱼᱟ, ᱡᱟᱦᱟᱸᱴᱟᱜ ᱜᱮ ᱠᱩᱥᱤᱭᱟᱜᱼᱟ ᱚᱱᱟ ᱫᱷᱚᱨᱚᱢ ᱜᱮ ᱚᱞ ᱢᱟᱱᱟᱣ ᱫᱟᱲᱮᱭᱟᱜᱼᱟᱭ᱾ ᱢᱮᱱᱠᱷᱟᱱ ᱡᱟᱦᱟᱸᱭ ᱤᱥᱟᱹᱭ ᱦᱚᱲ ᱠᱚ ᱢᱟᱱᱟ ᱵᱟᱨᱚᱱᱮᱫ ᱠᱚ, ᱩᱱᱠᱩ ᱪᱟᱸᱜᱟᱭ ᱥᱟᱵᱷᱟ ᱥᱮ ᱜᱤᱨᱡᱟᱹ ᱢᱤᱨᱡᱟᱹ ᱠᱚ ᱢᱟᱱᱟᱭᱮᱫ ᱠᱚ, ᱱᱩᱠᱩ ᱫᱚ ᱟᱹᱰᱤ ᱢᱟᱨᱟᱝ ᱯᱟᱯ ᱠᱚ ᱠᱟᱹᱢᱤᱭᱮᱫᱟ᱾ ᱟᱯᱮ ᱡᱩᱫᱤ ᱚᱱᱟ ᱢᱟᱱᱟ ᱠᱟᱛᱮ ᱱᱚᱣᱟ ᱫᱷᱚᱨᱚᱢ ᱯᱚᱨᱤᱵᱚᱨᱛᱚᱱ ᱥᱮ ᱫᱷᱚᱨᱚᱢ ᱡᱤᱥᱩ ᱢᱟᱹᱥᱤ ᱯᱟᱸᱡᱟᱭᱮᱫᱮ ᱠᱟᱱ ᱠᱚ, ᱩᱱᱠᱩ ᱦᱚᱲ ᱯᱮ ᱨᱚᱠᱟᱣ ᱫᱟᱲᱮᱭᱟᱠᱚᱣᱟ, ᱱᱚᱝᱠᱟᱱ ᱫᱚ ᱵᱟᱝ ᱦᱩᱭ ᱫᱟᱲᱮᱭᱟᱜᱼᱟ ᱱᱚᱝᱠᱟ ᱫᱚ᱾ ᱪᱮᱫᱟᱜ ᱥᱮ ᱟᱯᱮ ᱫᱚ ᱵᱟᱹᱲᱤᱡᱟᱜ ᱯᱮ ᱠᱟᱹᱢᱤᱭᱮᱫᱟ᱾ ᱡᱩᱫᱤ ᱵᱮᱥᱟᱜ ᱯᱮ ᱠᱟᱹᱢᱤ ᱯᱮ ᱢᱮᱱ ᱡᱚᱝ ᱠᱟᱱ ᱠᱷᱟᱡ, ᱟᱯᱮ ᱚᱠᱟᱴᱟᱜ ᱫᱷᱚᱨᱚᱢ ᱨᱮ ᱦᱚᱲ ᱟᱹᱜᱩ ᱠᱚᱯᱮ ᱢᱮᱱᱫᱟ, ᱚᱱᱟ ᱫᱷᱚᱨᱚᱢ ᱵᱟᱠᱷᱨᱟ ᱵᱮᱥ ᱛᱮ ᱥᱤᱠᱷᱟᱹᱣᱱᱟ ᱮᱢᱟᱣ ᱠᱚᱯᱮ᱾ ᱟᱯᱱᱟᱨ ᱜᱷᱟᱨᱚᱸᱡᱽ ᱠᱷᱚᱡ, ᱟᱯᱱᱟᱨ ᱜᱤᱫᱟᱹᱨ ᱯᱤᱫᱟᱹᱨ ᱠᱷᱚᱡ ᱞᱟᱹᱭ ᱠᱟᱛᱮ ᱟᱯᱱᱟᱨ ᱥᱚᱢᱟᱡᱽ ᱨᱮᱱ ᱥᱟᱱᱟᱢ ᱦᱚᱲ ᱢᱚᱡᱽ ᱛᱮ ᱥᱤᱠᱪᱷᱟ ᱮᱢᱟᱣ ᱠᱚᱯᱮ ᱫᱷᱚᱨᱚᱢ ᱵᱟᱠᱷᱨᱟ ᱛᱮ, ᱛᱚᱵᱮ ᱧᱮᱞ ᱯᱮ ᱠᱷᱟᱹᱴᱤ ᱜᱮ ᱮᱴᱟᱜ ᱫᱷᱚᱨᱚᱢ ᱛᱮ ᱚᱠᱚᱭ ᱦᱚᱸ ᱵᱟᱠᱚ ᱪᱟᱞᱟᱜᱼᱟ᱾ ᱟᱨ ᱚᱱᱟ ᱫᱷᱚᱨᱚᱢ ᱜᱮᱠᱚ ᱢᱟᱱᱟᱣᱟ ᱡᱟᱦᱟᱸᱴᱟᱜ ᱟᱢᱮᱢ ᱪᱮᱫ ᱟᱭᱟ, ᱡᱟᱦᱟᱸᱴᱟᱜ ᱨᱮ ᱩᱱᱤ ᱥᱟᱱᱛᱤᱭ ᱧᱟᱢᱟ᱾ ᱟᱫᱚ ᱟᱢ ᱢᱟ ᱟᱢᱟᱜ ᱫᱷᱚᱨᱚᱢ ᱠᱚᱨᱚᱢ ᱢᱟ ᱵᱟᱢ ᱢᱟᱱᱟᱣ, ᱟᱢᱨᱮᱱ ᱵᱚᱸᱜᱟ ᱵᱩᱨᱩ ᱢᱟ ᱵᱟᱢ ᱢᱟᱱᱟᱣ ᱠᱚ, ᱟᱫᱚ ᱵᱚᱸᱜᱟ ᱵᱩᱨᱩ ᱫᱚ ᱟᱢ ᱫᱚᱠᱚ ᱪᱮᱠᱟ ᱜᱚᱲᱚᱣᱟᱢᱟ? ᱟᱢ ᱵᱟᱠᱚ ᱜᱚᱲᱚᱣᱟᱢᱟ᱾ ᱵᱟᱠᱚ ᱜᱚᱲᱚᱣᱟᱢ ᱠᱷᱟᱡ ᱟᱢᱟᱜ ᱵᱤᱥᱣᱟᱹᱥ, ᱟᱢᱟᱜ ᱯᱟᱹᱛᱭᱟᱹᱣ ᱫᱚ ᱵᱷᱟᱸᱜᱚᱲᱚᱜ ᱛᱟᱢᱟ᱾ ᱟᱫᱚ ᱟᱢᱮᱢ ᱢᱮᱱᱟ ᱵᱚᱞᱮ ᱦᱚᱲ ᱫᱷᱚᱨᱚᱢ ᱠᱚ ᱵᱚᱫᱚᱞ ᱮᱫᱟ, ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱪᱤᱠᱟᱹᱭᱟᱠᱚ? ᱢᱚᱡᱽᱵᱩᱨᱟᱱ ᱟᱢ ᱚᱱᱟ ᱫᱷᱚᱨᱚᱢ ᱵᱟᱠᱷᱨᱟ ᱛᱮᱢᱟ ᱞᱟᱹᱭ ᱜᱮ ᱵᱟᱢ ᱞᱟᱹᱭ, ᱵᱟᱢ ᱪᱮᱫ ᱟᱭ, ᱦᱟᱯᱲᱟᱢ ᱠᱚ ᱠᱟᱛᱷᱟ ᱵᱟᱢ ᱞᱟᱹᱭ ᱟᱭᱟ, ᱥᱮ ᱚᱠᱚᱭᱴᱟᱜ ᱵᱚᱸᱜᱟ ᱵᱩᱨᱩ ᱫᱮᱣᱟ ᱥᱮᱣᱟ ᱠᱚᱣᱟ, ᱪᱮᱫ ᱞᱮᱠᱟ ᱫᱮᱣᱟ ᱥᱮᱣᱟ ᱠᱚᱣᱟ, ᱚᱱᱟ ᱠᱚᱢᱟ ᱵᱟᱢ ᱞᱟᱹᱭ ᱟᱭ᱾ ᱟᱫᱚ ᱩᱱᱤ ᱫᱚ ᱪᱮᱫ ᱮ ᱪᱤᱠᱟᱹᱭᱟ? ᱮᱴᱟᱜ ᱫᱷᱚᱨᱚᱢ ᱵᱟᱭ ᱪᱟᱞᱟᱜ ᱠᱷᱟᱡ ᱫᱚ ᱪᱮᱫ ᱪᱤᱠᱟᱹᱭᱟ? ᱮᱴᱟᱜ ᱫᱷᱚᱨᱚᱢ ᱨᱮ ᱪᱮᱫ ᱮᱫ ᱠᱟᱱᱟᱭ, ᱫᱮᱣᱟ ᱥᱮᱣᱟᱭ ᱪᱮᱫ ᱫᱟ, ᱥᱮ ᱟᱡᱨᱮᱱ ᱵᱚᱸᱜᱟ ᱵᱩᱨᱩ, ᱟᱡᱨᱮᱱ ᱦᱟᱯᱲᱟᱢ ᱠᱚ ᱪᱮᱫ ᱞᱮᱠᱟ ᱠᱚ ᱫᱮᱣᱟ ᱥᱮᱣᱟ ᱠᱚᱣᱟ, ᱚᱱᱟ ᱠᱚ ᱪᱮᱫ ᱟᱭ ᱠᱟᱱᱟ᱾ ᱟᱨ ᱚᱱᱟ ᱠᱚ ᱩᱱᱤ ᱪᱤᱠᱟᱭᱮᱫᱟᱭ, ᱛᱚ ᱩᱱᱤ ᱥᱟᱱᱛᱤᱭ ᱧᱟᱢ ᱫᱟ, ᱟᱛᱢᱟ ᱨᱮ ᱥᱟᱱᱛᱤᱭ ᱧᱟᱢ ᱫᱟ, ᱜᱷᱟᱨᱚᱸᱡᱽ ᱨᱮ ᱥᱩᱞᱩᱠᱮ ᱧᱟᱢ ᱫᱟ, ᱛᱚᱵᱮ ᱫᱚ ᱩᱱᱤ ᱚᱱᱟ ᱫᱷᱚᱨᱚᱢᱮ ᱠᱷᱟᱹᱴᱤ ᱜᱮ ᱯᱟᱸᱡᱟᱭ ᱜᱮᱭᱟ᱾ ᱢᱮᱱᱠᱷᱟᱱ ᱵᱚᱭᱦᱟ ᱠᱚ, ᱟᱯᱮ ᱡᱟᱦᱟᱸ ᱯᱮ ᱢᱮᱱᱫᱟ ᱵᱚᱞᱮ ᱡᱚᱵᱚᱨᱡᱚᱥᱛᱤ ᱫᱷᱚᱨᱚᱢ ᱠᱚ ᱵᱚᱫᱚᱞ ᱦᱚᱪᱚᱭᱮᱫ ᱠᱚᱣᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚᱣᱟᱜ ᱡᱟᱦᱟᱸ ᱢᱟᱨᱮ ᱫᱷᱚᱨᱚᱢ ᱠᱟᱱᱟ, ᱵᱤᱫᱤᱱ ᱫᱷᱚᱨᱚᱢ ᱥᱮ ᱥᱟᱨᱱᱟ ᱫᱷᱚᱨᱚᱢ, ᱥᱟᱨᱱᱟ ᱫᱷᱚᱨᱚᱢ ᱫᱚ ᱵᱟᱹᱧ ᱵᱟᱲᱟᱭᱟ, ᱵᱤᱫᱤᱱ ᱫᱷᱚᱨᱚᱢ ᱤᱧ ᱵᱟᱲᱟᱭᱟ᱾ ᱪᱮᱫᱟᱜ ᱥᱮ ᱥᱟᱨᱱᱟ ᱫᱷᱚᱨᱚᱢ ᱫᱚ ᱟᱞᱮ ᱥᱮᱫ ᱫᱚ ᱵᱟᱹᱱᱩᱜᱼᱟ, ᱵᱩᱡᱽ ᱠᱟᱜ ᱢᱮ᱾ ᱱᱤᱛᱚᱜ ᱢᱟᱛᱚ ᱟᱭᱢᱟ ᱞᱮᱠᱟᱱ ᱫᱷᱚᱨᱚᱢ ᱠᱚ ᱢᱟᱱᱟᱣᱮᱫ ᱠᱟᱱ, ᱦᱟᱱᱮ ᱨᱟᱢ ᱵᱟᱵᱟ ᱫᱷᱚᱨᱚᱢ ᱥᱮ ᱚᱱᱟ ᱨᱟᱢ ᱵᱟᱵᱟ ᱫᱷᱚᱨᱚᱢ ᱦᱚᱸ ᱯᱩᱨᱩᱵ ᱥᱮᱣᱟ, ᱯᱚᱪᱷᱤᱢ ᱥᱮᱣᱟ, ᱟᱭᱢᱟ ᱞᱮᱠᱟᱱᱟᱜ ᱫᱷᱚᱨᱚᱢ ᱠᱚ ᱢᱟᱱᱟᱣ ᱮᱫᱟ᱾ ᱟᱫᱚ ᱦᱚᱲ ᱦᱚᱯᱚᱱ ᱱᱤᱛᱚᱜ ᱟᱭᱢᱟ ᱞᱮᱠᱟᱱ ᱫᱷᱚᱨᱚᱢ ᱵᱚᱱ ᱢᱟᱱᱟᱣᱮᱫ ᱠᱟᱱᱟ, ᱢᱮᱱᱠᱷᱟᱱ ᱴᱟᱨᱜᱮᱴ ᱫᱚ ᱢᱮᱱᱟᱜᱼᱟ, ᱱᱤᱛᱚᱜ ᱫᱚ ᱤᱥᱟᱹᱭ ᱦᱚᱲ ᱜᱮ ᱵᱟᱹᱲᱤᱡ ᱠᱚ ᱠᱟᱹᱢᱤᱭᱮᱫᱟ᱾ ᱤᱥᱟᱹᱭ ᱦᱚᱲᱟᱜ ᱩᱯᱚᱨ ᱛᱮ ᱯᱩᱨᱟᱹ ᱦᱚᱲ ᱵᱚᱱ ᱞᱟᱜᱟᱣ ᱴᱷᱤᱠ ᱠᱟᱱᱟ᱾ ᱢᱮᱱᱠᱷᱟᱱ ᱵᱟᱭᱵᱮᱞ ᱨᱮ ᱡᱟᱦᱟᱸ ᱚᱞ ᱟᱠᱟᱱᱟ, ᱚᱱᱟ ᱠᱟᱛᱷᱟ ᱞᱮᱠᱟ ᱜᱮ ᱦᱩᱭᱩᱜ ᱠᱟᱱᱟ, ᱡᱮ ᱡᱚᱠᱷᱚᱱ ᱢᱩᱪᱟᱹᱫ ᱫᱤᱱ ᱦᱤᱡᱩᱜᱼᱟ, ᱟᱨᱦᱚᱸ ᱡᱤᱥᱩ ᱢᱟᱹᱥᱤ ᱦᱤᱡᱩᱜ ᱥᱚᱢᱚᱭ ᱦᱤᱡᱩᱜᱼᱟ, ᱩᱱ ᱚᱠᱛᱮ ᱫᱚ ᱱᱚᱝᱠᱟ ᱜᱮ ᱡᱤᱥᱩ ᱢᱟᱹᱥᱤ ᱯᱩᱨᱟᱹ ᱦᱚᱲ ᱠᱚ ᱵᱟᱹᱲᱤᱡ ᱮᱭᱟ ᱥᱮ ᱠᱚ ᱵᱤᱨᱳᱫᱷ ᱮᱭᱟ, ᱩᱱᱤ ᱠᱚ ᱵᱟᱹᱲᱤᱡ ᱠᱚ ᱢᱮᱛᱟᱭᱟ᱾ ᱥᱮᱢ ᱚᱱᱠᱟ ᱜᱮ ᱦᱩᱭᱩᱜ ᱠᱟᱱᱟ᱾ ᱟᱨ ᱚᱱᱟ ᱤᱭᱟᱹ ᱛᱮᱜᱮ ᱱᱤᱛᱚᱜ ᱫᱚ ᱤᱥᱟᱹᱭ ᱦᱚᱲ ᱯᱩᱨᱟᱹ ᱠᱚ ᱥᱟᱛᱟᱣ ᱦᱚᱪᱚᱜ ᱠᱟᱱᱟ᱾ ᱟᱨ ᱠᱤᱪᱷᱩ ᱫᱤᱱ ᱵᱟᱫ ᱠᱷᱟᱡ ᱜᱮ ᱫᱚᱵᱟᱨᱟ ᱡᱤᱥᱩ ᱢᱟᱹᱥᱤ ᱦᱤᱡᱩᱜᱼᱟ, ᱱᱚᱣᱟ ᱫᱩᱱᱤᱭᱟᱹ ᱦᱚᱸ ᱯᱟᱥᱮᱡ ᱢᱩᱪᱟᱹᱫ ᱩᱛᱟᱹᱨᱚᱜᱼᱟ᱾ ᱟᱫᱚ ᱫᱮᱞᱟ ᱵᱚᱱ ᱟᱨᱦᱚᱸ ᱱᱩᱭ ᱵᱚᱭᱦᱟ ᱜᱮ ᱞᱟᱦᱟ ᱥᱮᱫ ᱪᱮᱫ ᱮ ᱨᱚᱲ ᱟᱠᱟᱫ ᱛᱟᱵᱚᱱᱟ, ᱚᱱᱟ ᱠᱟᱹᱴᱤᱡ ᱵᱚᱱ ᱟᱸᱡᱚᱢ ᱞᱮᱛᱟᱭ ᱜᱮ᱾ प्रार्थना सभाओं में सीधा सीधा जे मिशनरी के समाज के लोग माइंड वॉश करने का काम करते हैं, उनको माइंड को हाईजैक करने का काम करते हैं, मैनिपुलेट करने का काम करते हैं। रात दिन खाली प्रभु यीशु, प्रभु यीशु, प्रभु यीशु करते रहेगा, तो उनके कहीं ना कहीं दिमाग में वो चीज चला जाता है। और एक दिन स्वतः स्वीकार करने के लिए होता है, वो लोग इतना प्रेशर करते हैं, इतना तक उसको गाइडलाइन करते हैं कि जब तक कि वो स्वतः उस धर्म को स्वीकार ना कर ले। ᱛᱚᱵᱮ ᱜᱟᱛᱮ ᱠᱚ, ᱱᱩᱭ ᱟᱢᱟᱨ ᱛᱤᱨᱠᱤᱭᱟᱜ ᱟᱨᱦᱚᱸ ᱠᱟᱛᱷᱟ ᱵᱚᱱ ᱟᱸᱡᱚᱢ ᱠᱮᱫ ᱛᱟᱭᱟ, ᱡᱮ ᱱᱩᱭᱮ ᱢᱮᱱᱫᱟ ᱤᱥᱟᱹᱭ ᱧᱩᱛᱩᱢ ᱛᱮ ᱱᱩᱠᱩ ᱫᱚ ᱢᱟᱱᱮ ᱦᱚᱲ ᱠᱚ ᱵᱟᱦᱠᱟᱣᱮᱫ ᱠᱚᱣᱟ, ᱦᱚᱲ ᱠᱚ ᱢᱮᱱᱤᱯᱩᱞᱮᱴ ᱮᱫ ᱠᱚᱣᱟ, ᱱᱩᱠᱩ ᱫᱚ ᱦᱚᱲᱟᱜ ᱵᱨᱮᱱ ᱣᱟᱥ ᱮᱫ ᱠᱟᱱᱟ ᱠᱚ, ᱟᱨ ᱱᱩᱠᱩ ᱫᱚ ᱫᱷᱚᱨᱚᱢ ᱧᱩᱛᱩᱢ ᱛᱮ, ᱥᱤᱠᱪᱷᱟ ᱧᱩᱛᱩᱢ ᱛᱮ ᱱᱩᱠᱩ ᱫᱚ ᱦᱚᱲ ᱠᱚ ᱵᱟᱹᱲᱤᱡ ᱮᱫ ᱠᱚᱣᱟ᱾ ᱱᱩᱠᱩ ᱫᱚ ᱦᱚᱲ ᱟᱠᱚ ᱥᱮᱫ ᱠᱚ ᱟᱹᱜᱩᱭᱮᱫ ᱠᱚᱣᱟ ᱟᱨ ᱟᱹᱜᱩ ᱠᱟᱛᱮ ᱩᱱᱠᱩᱣᱟᱜ ᱪᱮᱫ ᱠᱚ ᱢᱮᱱᱟ, ᱵᱨᱮᱱ ᱜᱮᱠᱚ ᱣᱟᱥ ᱮᱫ ᱛᱟᱠᱚᱣᱟ᱾ ᱯᱨᱚᱵᱷᱩ ᱭᱤᱥᱩ, ᱯᱨᱚᱵᱷᱩ ᱭᱤᱥᱩ ᱢᱮᱱ ᱢᱮᱱ ᱠᱟᱛᱮ ᱩᱱᱠᱩ ᱫᱚ ᱮᱠᱫᱚᱢ ᱠᱚ ᱢᱟᱱᱮ ᱠᱚ ᱯᱟᱨᱮᱥᱟᱱ ᱪᱟᱵᱟᱭᱮᱫ ᱠᱚᱣᱟ᱾ ᱟᱨ ᱚᱱᱟ ᱢᱮᱱ ᱢᱮᱱ ᱠᱟᱛᱮ ᱜᱮ ᱦᱚᱲ ᱠᱚ ᱡᱚᱵᱚᱨᱡᱚᱥᱛᱤ ᱛᱮᱦᱚᱸ ᱠᱚ ᱤᱥᱟᱹᱭᱚᱜ ᱠᱟᱱᱟ᱾ ᱟᱫᱚ ᱱᱚᱜᱼᱚᱭ ᱱᱚᱝᱠᱟ ᱱᱩᱭᱟᱜ ᱠᱟᱛᱷᱟ ᱵᱚᱱ ᱟᱸᱡᱚᱢ ᱠᱮᱫ ᱛᱟᱭᱟ, ᱱᱚᱜᱼᱚᱭ ᱱᱚᱝᱠᱟᱭ ᱢᱮᱱᱮᱫ ᱠᱟᱱᱟ᱾ ᱟᱫᱚ ᱱᱩᱭ ᱛᱤᱨᱠᱤ ᱵᱚᱭᱦᱟ, ᱱᱩᱭ ᱫᱚ ᱛᱤᱱᱟᱹᱜ ᱦᱩᱥᱤᱭᱟᱹᱨ ᱢᱮᱱᱟᱭᱟ ᱥᱮ ᱛᱤᱱᱟᱹᱜ ᱵᱚᱠᱟ ᱢᱮᱱᱟᱭᱟ, ᱟᱵᱚ ᱱᱩᱭᱟᱜ ᱨᱚᱲ ᱛᱮᱜᱮ ᱵᱚᱱ ᱵᱩᱡᱷᱟᱹᱣ ᱫᱮ ᱠᱟᱱᱟ ᱡᱮ ᱠᱤᱥᱤ ᱵᱷᱤ ᱦᱚᱲ ᱢᱟᱭᱤᱱᱰ ᱮᱢ ᱣᱟᱥ ᱛᱟᱭᱟ, ᱪᱮᱫ ᱞᱮᱠᱟ ᱢᱟᱭᱤᱱᱰ ᱮ ᱣᱟᱥ ᱛᱟᱠᱚᱣᱟ᱾ ᱟᱨᱮ, ᱟᱢ ᱦᱚᱸ ᱯᱩᱨᱟᱹ ᱥᱚᱢᱚᱭ ᱢᱮᱱᱟᱜ ᱛᱟᱢᱟ, ᱟᱢ ᱴᱷᱮᱱ ᱦᱚᱸ ᱥᱚᱢᱚᱭ ᱢᱮᱱᱟᱜᱼᱟ, ᱟᱢ ᱦᱚᱸ ᱢᱟᱭᱤᱱᱰ ᱣᱟᱥ ᱛᱟᱠᱚ ᱢᱮ᱾ ᱡᱟᱦᱟᱸᱭ ᱜᱮ ᱤᱥᱟᱹᱭ ᱵᱤᱨᱳᱫᱷᱤ ᱠᱟᱱᱟ ᱠᱚ ᱥᱮ ᱤᱥᱟᱹᱭ ᱠᱚ ᱵᱤᱨᱳᱫᱷᱮᱫ ᱠᱚᱣᱟ, ᱩᱱᱠᱩ ᱵᱚᱭᱦᱟ ᱜᱤᱧ ᱢᱮᱛᱟᱣ ᱠᱚ ᱠᱟᱱᱟ ᱥᱮ ᱩᱱᱠᱩ ᱢᱤᱥᱨᱟᱧ ᱢᱮᱛᱟᱣ ᱠᱚ ᱠᱟᱱᱟ ᱡᱮ ᱟᱯᱮ ᱯᱮ ᱢᱮᱱᱮᱫ ᱠᱟᱱᱟ ᱡᱮ ᱤᱥᱟᱹᱭ ᱦᱚᱲ ᱫᱚ ᱦᱚᱲᱟᱜ ᱪᱮᱫ ᱠᱚ ᱢᱮᱱᱫᱟ, ᱢᱟᱭᱤᱱᱰ ᱠᱚ ᱣᱟᱥᱮᱫ ᱛᱟᱠᱚᱣᱟ, ᱵᱨᱮᱱ ᱠᱚ ᱣᱟᱥᱮᱫ ᱛᱟᱠᱚᱣᱟ, ᱦᱟᱢᱮᱥᱟ ᱡᱤᱥᱩ ᱡᱤᱥᱩ ᱠᱚ ᱢᱮᱛᱟᱣ ᱠᱚ ᱠᱟᱱᱟ, ᱱᱚᱝᱠᱟ ᱨᱚᱲ ᱛᱮᱜᱮ ᱛᱟᱦᱮᱱ ᱯᱮ᱾ ᱛᱚᱵᱮ ᱟᱯᱮ ᱦᱚᱸ ᱚᱱᱠᱟ ᱜᱮ ᱠᱟᱹᱢᱤ ᱯᱮ᱾ ᱟᱢ ᱚᱠᱟᱴᱟᱜ ᱫᱷᱚᱨᱚᱢ ᱨᱮᱢ ᱢᱮᱱᱫᱟ ᱫᱚᱦᱚᱭᱮ, ᱟᱢ ᱦᱚᱸ ᱚᱱᱠᱟ ᱜᱮ ᱩᱱᱤ ᱢᱮᱛᱟᱭ ᱢᱮᱥᱮ, ᱟᱢ ᱱᱚᱝᱠᱟ ᱨᱚᱲ ᱨᱚᱲ ᱛᱮᱜᱮ ᱛᱟᱦᱮᱱ ᱢᱮ, ᱟᱢ ᱟᱯᱱᱮ ᱟᱯ ᱟᱢᱟᱜ ᱨᱩᱣᱟᱹ ᱦᱟᱹᱥᱩ ᱠᱷᱚᱱ ᱪᱟᱸᱜᱟᱭᱮᱢ ᱧᱟᱢᱟ᱾ ᱯᱨᱟᱨᱛᱷᱚᱱᱟ ᱥᱚᱵᱷᱟ ᱨᱮ ᱢᱮᱱᱫᱟᱭ ᱵᱚᱞᱮ ᱠᱚ ᱦᱚᱦᱚ ᱠᱟᱛᱮ ᱦᱚᱲ ᱠᱚ ᱵᱟᱹᱲᱤᱡ ᱮᱫ ᱠᱚᱣᱟ᱾ ᱵᱟᱹᱲᱤᱡ ᱫᱚ ᱵᱟᱠᱚ ᱵᱟᱹᱲᱤᱡ ᱮᱫ ᱠᱚᱣᱟ, ᱚᱸᱰᱮ ᱥᱮᱱ ᱠᱟᱛᱮ ᱦᱚᱲ ᱥᱟᱱᱛᱤ ᱠᱚ ᱧᱟᱢ ᱮᱫᱟ, ᱥᱩᱞᱩᱠ ᱠᱚ ᱧᱟᱢ ᱮᱫᱟ᱾ ᱡᱤᱥᱩ ᱡᱤᱥᱩ ᱨᱚᱲ ᱠᱟᱛᱮ ᱩᱱᱠᱩ ᱟᱛᱢᱟ ᱨᱮ, ᱟᱠᱚᱣᱟᱜ ᱡᱤᱭᱚᱱ ᱨᱮ ᱨᱟᱹᱥᱠᱟᱹ ᱠᱚ ᱟᱴᱠᱟᱨ ᱮᱫᱟ᱾ ᱟᱠᱚᱣᱟᱜ ᱛᱤᱱᱟᱹᱜ ᱫᱩᱠ ᱛᱟᱠᱞᱤᱯ ᱢᱮᱱᱟᱜᱼᱟ, ᱚᱱᱟ ᱠᱷᱚᱡ ᱥᱟᱱᱛᱤ ᱠᱚ ᱧᱟᱢᱮᱫ ᱠᱟᱱᱟ᱾ ᱚᱱᱟᱛᱮ ᱡᱤᱥᱩ ᱡᱤᱥᱩ ᱠᱚ ᱨᱚᱲᱟ, ᱚᱱᱟ ᱤᱭᱟᱹ ᱛᱮᱜᱮ ᱢᱟᱱᱮ ᱤᱥᱚᱨ ᱥᱮ ᱡᱤᱥᱩ ᱢᱟᱹᱥᱤ ᱠᱚ ᱫᱮᱣᱟ ᱥᱮᱣᱟᱣᱟᱭ ᱠᱟᱱᱟ᱾ ᱟᱫᱚ ᱚᱱᱠᱟ ᱜᱮ ᱡᱩᱫᱤ ᱟᱯᱮ ᱦᱚᱸ ᱢᱮᱱ ᱡᱚᱝ ᱠᱟᱱᱟ ᱯᱮ ᱤᱥᱟᱹᱭ ᱫᱷᱚᱨᱚᱢ ᱨᱮ ᱟᱞᱚ ᱠᱚ ᱪᱟᱞᱟᱜ ᱢᱟ, ᱛᱚᱵᱮ ᱟᱯᱮ ᱠᱚᱦᱚᱸ ᱡᱟᱦᱟᱸᱴᱟᱜ ᱫᱷᱚᱨᱚᱢ ᱨᱮᱜᱮ ᱟᱯᱮ ᱛᱟᱦᱮᱱ ᱯᱮ ᱢᱮᱱᱮᱫ ᱥᱮ ᱦᱚᱲ ᱫᱚᱦᱚᱭ ᱠᱚᱯᱮ ᱢᱮᱱᱮᱫ ᱠᱟᱱᱟ, ᱚᱱᱟ ᱫᱷᱚᱨᱚᱢ ᱨᱮ ᱟᱯᱮ ᱦᱚᱸ ᱚᱱᱠᱟ ᱜᱮ ᱯᱨᱳᱜᱨᱟᱢ ᱪᱟᱞᱟᱣ ᱛᱟᱵᱚᱱ ᱯᱮ, ᱚᱱᱠᱟ ᱜᱮ ᱪᱟᱸᱜᱟᱭ ᱥᱟᱵᱷᱟ ᱞᱮᱠᱟ ᱪᱟᱞᱟᱣ ᱛᱟᱵᱚᱱ ᱯᱮ, ᱡᱟᱦᱟᱸ ᱨᱮᱫᱚ ᱦᱚᱲ ᱡᱟᱨᱣᱟ ᱠᱟᱛᱮ ᱚᱸᱰᱮ ᱤᱥᱚᱨ ᱵᱟᱵᱟ ᱥᱮ ᱟᱯᱮ ᱡᱟᱦᱟᱸᱭᱴᱟᱜ ᱵᱷᱟᱜᱽᱣᱟᱱ ᱥᱮ ᱡᱟᱦᱟᱸᱭᱴᱟᱜ ᱫᱮᱵᱤ ᱫᱮᱣᱛᱟ ᱯᱮ ᱫᱮᱣᱟ ᱥᱮᱣᱟ ᱟᱠᱚ ᱠᱟᱱ ᱯᱮ ᱢᱮᱱ ᱡᱚᱝ ᱠᱟᱱ, ᱩᱱᱠᱩ ᱚᱸᱰᱮ ᱫᱮᱣᱟ ᱥᱮᱣᱟ ᱟᱠᱚ ᱯᱮ, ᱠᱷᱟᱹᱴᱤ ᱜᱮ ᱚᱸᱰᱮ ᱦᱚᱸ ᱥᱩᱞᱩᱠ ᱥᱟᱱᱛᱤ ᱧᱟᱢᱚᱜᱚᱜᱼᱟ᱾ ᱚᱠᱟᱴᱟᱜ ᱫᱷᱚᱨᱚᱢ ᱦᱚᱸ ᱱᱚᱝᱠᱟ ᱵᱟᱹᱲᱤᱡ ᱫᱚ ᱵᱟᱹᱱᱩᱜᱼᱟ ᱡᱮ ᱢᱮᱱᱛᱮ ᱥᱩᱠ ᱥᱟᱱᱛᱤ ᱵᱟᱹᱱᱩᱜᱼᱟ ᱢᱮᱱᱛᱮ᱾ ᱥᱟᱱᱟᱢ ᱫᱷᱚᱨᱚᱢ ᱨᱮᱜᱮ ᱥᱩᱞᱩᱠ ᱟᱨ ᱥᱟᱱᱛᱤ ᱢᱮᱱᱟᱜᱼᱟ᱾ ᱢᱮᱱᱠᱷᱟᱱ ᱚᱱᱟ ᱫᱷᱚᱨᱚᱢ ᱟᱢᱮᱢ ᱠᱚᱨᱟᱣᱟ ᱛᱚᱵᱮ ᱛᱚ, ᱚᱱᱟ ᱫᱷᱚᱨᱚᱢ ᱞᱮᱠᱟ ᱟᱢᱮᱢ ᱪᱟᱞᱟᱜᱼᱟ ᱛᱚᱵᱮ ᱛᱚ᱾ ᱟᱫᱚ ᱚᱱᱟ ᱫᱷᱚᱨᱚᱢ ᱨᱮᱭᱟᱜ ᱱᱤᱭᱚᱢ ᱯᱟᱞᱚᱱ ᱫᱚ ᱟᱢ, ᱱᱤᱭᱚᱢ ᱠᱟᱹᱱᱩᱱ ᱫᱚ ᱵᱟᱢ ᱯᱟᱞᱚᱱᱟ, ᱩᱯᱚᱨ ᱥᱮ ᱤᱥᱟᱹᱭ ᱦᱚᱲᱮᱢ ᱨᱟᱸᱜᱟᱣ ᱠᱚᱣᱟ᱾ ᱤᱥᱟᱹᱭ ᱦᱚᱲ ᱫᱚ ᱪᱮᱫ ᱮᱢ ᱨᱟᱸᱜᱟᱣ ᱟᱠᱚ ᱠᱟᱱᱟ? ᱨᱟᱸᱜᱟᱣ ᱠᱟᱛᱮ ᱫᱚ ᱪᱮᱫ ᱮᱢ ᱧᱟᱢᱟ? ᱪᱮᱫ ᱦᱚᱸ ᱵᱟᱢ ᱧᱟᱢᱟ, ᱚᱥᱟᱱᱛᱤ ᱜᱮᱢ ᱧᱟᱢᱟ᱾ ᱩᱱᱠᱩ ᱥᱟᱞᱟᱜ ᱮᱢ ᱛᱟᱯᱟᱢ ᱡᱷᱚᱜᱽᱲᱟᱜᱼᱟ, ᱩᱱᱠᱩᱢ ᱛᱟᱠᱞᱤᱯ ᱠᱚᱣᱟ, ᱯᱟᱨᱮᱥᱟᱱ ᱠᱚᱣᱟ, ᱟᱢ ᱩᱱᱠᱩ ᱛᱟᱠᱞᱤᱯ ᱠᱟᱛᱮ ᱟᱢ ᱥᱟᱱᱛᱤᱢ ᱧᱟᱢᱟ? ᱟᱢ ᱦᱚᱸ ᱟᱨ ᱜᱮ ᱯᱟᱨᱮᱥᱟᱱ ᱨᱮᱢ ᱛᱟᱦᱮᱱᱟ᱾ ᱚᱱᱟ ᱠᱷᱚᱡ ᱟᱪᱪᱷᱟ, ᱟᱢ ᱚᱠᱟᱴᱟᱜ ᱵᱚᱸᱜᱟ ᱵᱩᱨᱩᱢ ᱢᱮᱱᱫᱟ ᱥᱮ ᱚᱠᱟᱴᱟᱜ ᱫᱮᱣᱟ ᱥᱮᱣᱟᱢ ᱢᱮᱱᱫᱟ, ᱚᱱᱟᱨᱮ ᱟᱢ ᱞᱟᱜᱟᱣ ᱛᱟᱦᱮᱱ ᱢᱮ᱾ ᱩᱱᱤ ᱵᱚᱸᱜᱟ ᱵᱩᱨᱩ ᱟᱢ ᱫᱮᱣᱟ ᱥᱮᱣᱟᱣᱟᱭ ᱢᱮ, ᱟᱢ ᱥᱟᱱᱛᱤᱢ ᱧᱟᱢᱟ᱾ ᱟᱨ ᱤᱥᱟᱹᱭ ᱫᱷᱚᱨᱚᱢ ᱨᱮ ᱡᱟᱦᱟᱸ ᱫᱷᱚᱨᱚᱢ ᱯᱚᱨᱤᱵᱚᱨᱛᱚᱱ ᱦᱩᱭᱩᱜ ᱠᱟᱱᱟ, ᱚᱱᱟ ᱚᱴᱳᱢᱮᱴᱤᱠ ᱨᱩᱠᱟᱜᱼᱟ᱾ ᱢᱮᱱᱠᱷᱟᱱ ᱚᱱᱟ ᱫᱚ ᱵᱟᱢ ᱪᱤᱠᱟᱹᱭᱟ, ᱟᱢ ᱫᱚ ᱛᱟᱯᱟᱢ ᱡᱷᱟᱜᱽᱲᱟᱢ ᱪᱤᱠᱟᱹᱭᱟ, ᱦᱚᱲᱮᱢ ᱛᱟᱯᱟᱢ ᱡᱷᱟᱜᱽᱲᱟ ᱠᱚᱣᱟ᱾ ᱱᱚᱣᱟ ᱛᱮᱫᱚ ᱱᱚᱣᱟ ᱫᱷᱚᱨᱚᱢ ᱵᱟᱢ ᱨᱚᱠᱟᱣ ᱫᱟᱲᱮᱭᱟᱜᱼᱟ᱾ ᱪᱮᱫᱟᱜ ᱥᱮ ᱟᱢ ᱱᱤᱛᱚᱜ ᱮᱢ ᱢᱮᱱ ᱮᱫᱟ, ᱟᱨ ᱟᱢ ᱢᱤᱫ ᱠᱩᱥᱴᱤ, ᱵᱟᱨ ᱠᱩᱥᱴᱤ, ᱢᱚᱬᱮ ᱠᱩᱥᱴᱤ ᱥᱮ ᱛᱩᱨᱩᱭ ᱠᱩᱥᱴᱤ ᱪᱟᱞᱟᱣᱱᱟ, ᱩᱱ ᱠᱷᱚᱱ ᱱᱚᱣᱟ ᱤᱥᱟᱹᱭ ᱫᱷᱚᱨᱚᱢ ᱱᱚᱣᱟ ᱵᱷᱟᱨᱚᱛ ᱫᱤᱥᱚᱢ ᱨᱮ ᱢᱮᱱᱟᱜᱼᱟ᱾ ᱩᱱ ᱨᱮᱛᱚ ᱵᱟᱠᱚ ᱨᱚᱠᱟᱣ ᱫᱟᱲᱮᱭᱟᱫᱟ᱾ ᱟᱢ ᱱᱤᱛᱚᱜ ᱫᱚ ᱛᱤᱱ ᱢᱟᱨᱟᱝ ᱦᱚᱲ ᱠᱟᱱᱟᱢ ᱥᱮ ᱟᱢ ᱫᱚ ᱛᱤᱱ ᱢᱟᱨᱟᱝ ᱵᱷᱟᱜᱽᱣᱟᱱ ᱠᱟᱱᱟᱢ ᱢᱮᱱᱛᱮ ᱟᱢ ᱤᱥᱟᱹᱭ ᱫᱷᱚᱨᱚᱢ ᱥᱮ ᱮᱴᱟᱜᱟᱜ ᱫᱷᱚᱨᱚᱢ ᱮᱢ ᱨᱚᱠᱟᱣ ᱫᱟᱲᱮᱭᱟᱜᱼᱟ? ᱱᱤᱛᱚᱜ ᱟᱹᱫᱤᱵᱟᱹᱥᱤ ᱥᱚᱢᱟᱡᱽ ᱨᱮ, ᱥᱟᱱᱛᱟᱞ ᱥᱚᱢᱟᱡᱽ ᱨᱮ ᱛᱤᱱᱟᱹᱜ ᱜᱟᱱ ᱫᱷᱚᱨᱚᱢ ᱠᱚ ᱢᱟᱱᱟᱣ ᱮᱫᱟ, ᱟᱯᱮ ᱯᱟᱛᱟ ᱢᱮᱱᱟᱜ ᱛᱟᱯᱮᱭᱟ? ᱧᱮᱞ ᱠᱚᱯᱮ ᱟᱛᱳ ᱨᱮ ᱛᱤᱱᱟᱹᱜ ᱦᱚᱲ ᱚᱠᱟ ᱠᱚ ᱫᱷᱚᱨᱚᱢ ᱠᱚ ᱢᱟᱱᱟᱣ ᱮᱫᱟ᱾ ᱟᱨᱮ, ᱚᱲᱟᱜ ᱚᱲᱟᱜ ᱫᱷᱚᱨᱚᱢ ᱢᱮᱱᱟᱜᱼᱟ, ᱢᱤᱫ ᱚᱲᱟᱜ ᱨᱮ ᱵᱟᱨᱭᱟ ᱯᱮᱭᱟ ᱫᱷᱚᱨᱚᱢ ᱠᱚ ᱢᱟᱱᱟᱣ ᱮᱫᱟ, ᱯᱟᱛᱟ ᱦᱚᱸ ᱵᱟᱹᱱᱩᱜ ᱛᱟᱯᱮᱭᱟ᱾ ᱟᱛᱳ ᱥᱮᱫ ᱪᱟᱞᱟᱜ ᱯᱮ, ᱜᱷᱟᱨᱚᱸᱡᱽ ᱠᱚᱨᱮ ᱧᱮᱞ ᱠᱚᱯᱮ, ᱪᱮᱫ ᱠᱚᱠᱚ, ᱚᱠᱚᱭ ᱠᱚ ᱫᱮᱵᱤ ᱫᱮᱣᱛᱟ ᱠᱚ ᱫᱮᱣᱟ ᱥᱮᱣᱟ ᱟᱠᱚ ᱠᱟᱱᱟ᱾ ᱛᱚᱵᱮ ᱟᱯᱮ ᱱᱩᱠᱩ ᱤᱥᱟᱹᱭ ᱵᱤᱨᱳᱫᱷᱤ ᱵᱟᱠᱷᱨᱟ ᱫᱚ ᱞᱟᱹᱲᱦᱟᱹᱭ ᱨᱮᱭᱟᱜ ᱯᱮ ᱠᱩᱨᱩᱢᱩᱴᱩᱭᱟ, ᱟᱨ ᱵᱟᱝᱠᱷᱟᱱ ᱞᱟᱹᱲᱦᱟᱹᱭ ᱠᱟᱛᱮ ᱟᱯᱮ ᱪᱮᱫ ᱦᱚᱸ ᱵᱟᱯᱮ ᱧᱟᱢᱟ᱾ ᱤᱧ ᱥᱤᱫᱷᱟᱹ ᱥᱮᱫ ᱤᱧ ᱢᱮᱛᱟᱣᱟᱯᱮ ᱠᱟᱱᱟ, ᱟᱯᱮ ᱡᱟᱦᱟᱸᱴᱟᱜ ᱫᱷᱚᱨᱚᱢ ᱯᱮ ᱢᱟᱱᱟᱣᱮᱫ ᱠᱟᱱᱟ, ᱚᱱᱟ ᱫᱷᱚᱨᱚᱢ ᱢᱚᱡᱽ ᱛᱮ ᱢᱟᱱᱟᱣ ᱢᱮ, ᱚᱱᱟᱨᱮ ᱥᱟᱱᱛᱤ ᱢᱮᱱᱟᱜᱼᱟ᱾ ᱡᱚᱛᱚ ᱫᱷᱚᱨᱚᱢ ᱨᱮ ᱥᱟᱱᱛᱤ ᱢᱮᱱᱟᱜᱼᱟ, ᱚᱠᱟᱴᱟᱜ ᱫᱷᱚᱨᱚᱢ ᱜᱮ ᱵᱟᱝ ᱵᱟᱹᱲᱤᱡᱼᱟ᱾ ᱡᱩᱫᱤ ᱫᱷᱚᱨᱚᱢ ᱵᱟᱹᱲᱤᱡ ᱛᱟᱦᱮᱸ ᱠᱚᱜᱼᱟ, ᱛᱚᱵᱮ ᱱᱚᱣᱟ ᱵᱷᱟᱨᱚᱛ ᱫᱤᱥᱚᱢ ᱨᱮ ᱥᱮ ᱱᱚᱣᱟ ᱫᱩᱱᱤᱭᱟᱹ ᱨᱮ ᱫᱷᱚᱨᱚᱢ ᱜᱮ ᱵᱟᱝ ᱛᱟᱦᱮᱸ ᱠᱚᱜᱼᱟ᱾ ᱮᱠᱮᱱ ᱢᱤᱫᱴᱮᱱ ᱫᱷᱚᱨᱚᱢ ᱜᱮ ᱛᱟᱦᱮᱸ ᱠᱚᱜᱼᱟ, ᱡᱟᱦᱟᱸᱴᱟᱜ ᱢᱚᱡᱽ ᱛᱟᱦᱮᱸ ᱠᱚᱜᱼᱟ, ᱚᱱᱟ ᱜᱮ ᱛᱟᱦᱮᱸ ᱠᱚᱜᱼᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱢᱟᱱᱣᱟ ᱫᱚ ᱡᱟᱹᱥᱛᱤ ᱠᱟᱭᱛᱮ ᱥᱟᱭᱛᱟᱱᱟᱜ ᱠᱟᱛᱷᱟ ᱛᱮᱵᱚᱱ ᱪᱟᱞᱟᱜ ᱠᱟᱱᱟ᱾ ᱟᱨ ᱚᱱᱟ ᱥᱟᱭᱛᱟᱱᱟᱜ ᱠᱟᱛᱷᱟ ᱤᱭᱟᱹ ᱛᱮᱜᱮ ᱟᱵᱚ ᱢᱟᱱᱣᱟ ᱢᱟᱱᱣᱟ ᱛᱟᱞᱟᱨᱮ ᱛᱟᱯᱟᱢ ᱡᱷᱟᱜᱽᱲᱟ ᱦᱩᱭᱩᱜ ᱠᱟᱱᱟ, ᱦᱟᱯᱟᱴᱤᱧ ᱦᱩᱭᱩᱜ ᱠᱟᱱᱟ, ᱢᱟᱜ ᱜᱚᱯᱚᱡ ᱦᱩᱭᱩᱜ ᱠᱟᱱᱟ᱾ ᱟᱨ ᱥᱮᱢ ᱚᱱᱠᱟ ᱜᱮ ᱱᱤᱛᱚᱜ ᱤᱥᱟᱹᱭ ᱫᱷᱚᱨᱚᱢ, ᱦᱤᱱᱫᱩ ᱫᱷᱚᱨᱚᱢ, ᱵᱤᱫᱤᱱ ᱫᱷᱚᱨᱚᱢ, ᱥᱟᱨᱱᱟ ᱫᱷᱚᱨᱚᱢ, ᱱᱚᱣᱟ ᱢᱮᱱ ᱠᱟᱛᱮ ᱦᱚᱲ ᱦᱚᱲ ᱨᱮ, ᱟᱹᱫᱤᱵᱟᱹᱥᱤ ᱟᱹᱫᱤᱵᱟᱹᱥᱤ ᱛᱟᱞᱟᱨᱮ ᱱᱤᱛᱚᱜ ᱛᱟᱯᱟᱢ ᱡᱷᱟᱜᱽᱲᱟ ᱦᱩᱭᱩᱜ ᱠᱟᱱᱟ᱾ ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱛᱚᱵᱮ ᱛᱮᱦᱮᱧᱟᱜ ᱵᱷᱤᱰᱤᱭᱳ ᱟᱵᱚ ᱵᱚᱱ ᱧᱮᱞ ᱠᱮᱫᱟ, ᱮᱦᱚᱵ ᱠᱷᱚᱱ ᱢᱩᱪᱟᱹᱫ ᱫᱷᱟᱹᱨᱤᱡ ᱵᱩᱡᱽ ᱠᱮᱫᱟ ᱵᱚᱱ, ᱫᱷᱚᱨᱚᱢ ᱫᱚ ᱥᱟᱱᱟᱢ ᱜᱮ ᱢᱚᱡᱽ ᱜᱮᱭᱟ᱾ ᱥᱟᱱᱟᱢ ᱫᱷᱚᱨᱚᱢ ᱨᱮᱜᱮ ᱥᱟᱱᱛᱤ ᱢᱮᱱᱟᱜᱼᱟ, ᱥᱩᱞᱩᱠ ᱢᱮᱱᱟᱜᱼᱟ, ᱟᱨ ᱥᱟᱱᱟᱢ ᱫᱷᱚᱨᱚᱢ ᱜᱮ ᱟᱹᱰᱤ ᱵᱮᱥ ᱜᱮᱭᱟ᱾ ᱢᱮᱱᱠᱷᱟᱱ ᱟᱵᱚ ᱢᱟᱱᱣᱟ ᱡᱟᱹᱛ ᱜᱮ ᱵᱟᱵᱚᱱ ᱵᱮᱥᱟ᱾ ᱟᱵᱚ ᱫᱷᱚᱨᱚᱢ ᱧᱩᱛᱩᱢ ᱛᱮ ᱟᱵᱚ ᱟᱹᱣᱲᱤᱭᱟᱜ ᱛᱮᱵᱚᱱ ᱡᱷᱚᱜᱽᱲᱟᱜ ᱠᱟᱱᱟ᱾ ᱢᱟ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱟᱫᱚ ᱢᱟ ᱛᱚᱵᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱨ ᱤᱧ ᱥᱮᱱ ᱠᱷᱚᱱ ᱢᱩᱪᱟᱹᱫ ᱡᱚᱦᱟᱨ᱾